ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱢᱮᱱᱟᱜ ᱠᱟᱜᱼᱟ ᱱᱚᱣᱟ ᱢᱤᱱᱤ ᱵᱞᱚᱜ ᱨᱮ᱾ ᱟᱨ ᱛᱮᱦᱮᱧ ᱫᱚ ᱦᱩᱲᱩ ᱛᱚᱞ ᱵᱟᱠᱷᱨᱟ ᱵᱷᱤᱰᱤᱭᱳ ᱵᱮᱱᱟᱜ ᱠᱟᱱᱟ ᱱᱟᱦᱟᱜ, ᱮᱦᱚᱵ ᱠᱷᱚᱱ ᱢᱩᱪᱟᱹᱫ ᱦᱟᱹᱵᱤᱡ ᱱᱤᱦᱟᱹᱛ ᱵᱷᱤᱰᱤᱭᱳ ᱧᱮᱞ ᱛᱟᱵᱚᱱ ᱯᱮ᱾ ᱟᱨ ᱡᱟᱦᱟᱸᱭ ᱜᱮ ᱱᱚᱣᱟ ᱪᱮᱱᱮᱞ ᱨᱮᱯᱮ ᱱᱟᱣᱟ ᱜᱮᱭᱟ, ᱮᱸᱰᱮᱠᱷᱟᱱ ᱥᱟᱵᱥᱠᱨᱟᱭᱤᱵ ᱦᱚᱴᱚ ᱠᱟᱜ ᱯᱮ᱾ ᱱᱚᱜᱼᱚᱭ ᱱᱤᱛᱚᱝ ᱠᱷᱮᱛ ᱥᱮᱫ ᱞᱤᱧ ᱪᱟᱞᱟᱜ ᱠᱟᱱᱟ, ᱱᱚᱜᱼᱚᱭ ᱵᱟᱹᱵᱩ ᱠᱟᱰᱟ ᱛᱟᱹᱞᱤᱧ᱾ ᱟᱨ ᱱᱤᱛᱚᱜ ᱱᱚᱜᱼᱚᱭ ᱠᱷᱮᱛ ᱞᱤᱧ ᱦᱮᱡ ᱩᱛᱟᱹᱨ ᱟᱠᱟᱱᱟ, ᱵᱟᱹᱭᱦᱟᱹᱲ ᱠᱷᱮᱛ᱾ ᱟᱨ ᱱᱤᱱᱟᱹᱜ ᱜᱟᱱ ᱞᱮ ᱛᱚᱞ ᱟᱠᱟᱜᱼᱟ, ᱡᱟ ᱜᱮ ᱦᱳᱠ᱾ ᱟᱨ ᱱᱚᱣᱟ ᱛᱚᱞ ᱯᱚᱨᱮ ᱜᱮ ᱱᱟᱦᱟᱜ ᱯᱷᱤᱨ ᱮᱴᱟᱜ ᱠᱷᱮᱛ ᱞᱮ ᱛᱚᱞᱟ ᱱᱟᱦᱟᱜ᱾ ᱟᱨ ᱱᱚᱣᱟ ᱛᱚᱞ ᱜᱷᱟᱹᱲᱤᱡ ᱟᱹᱰᱤ ᱜᱟᱱ ᱥᱚᱢᱚᱭ ᱞᱟᱜᱟᱣ ᱟᱞᱮ ᱠᱟᱱᱟ, ᱢᱤᱫ ᱱᱟᱠᱷᱟ ᱨᱚᱦᱚᱲ ᱜᱮᱭᱟ ᱱᱟᱦᱟᱜ, ᱢᱤᱫ ᱱᱟᱠᱷᱟ ᱫᱚ ᱫᱟᱜ ᱢᱮᱱᱟᱜ ᱟᱠᱟᱜᱼᱟ, ᱚᱱᱟ ᱦᱚᱛᱮᱡ ᱛᱮ ᱱᱚᱣᱟ ᱠᱟᱹᱢᱤ ᱦᱚᱸ ᱵᱟᱭ ᱯᱷᱩᱨᱛᱤᱜ ᱠᱟᱱᱟ᱾ ᱢᱟ ᱵᱷᱤᱰᱤᱭᱳ ᱮᱦᱚᱵ ᱠᱷᱚᱱ ᱯᱷᱩᱞ ᱣᱟᱪ ᱛᱟᱵᱚᱱ ᱯᱮ᱾ ᱟᱨ ᱱᱚᱰᱮ ᱢᱤᱫᱴᱮᱱ ᱵᱟᱹᱵᱩ ᱠᱚᱲᱟᱭ ᱜᱤᱛᱤᱡ ᱠᱟᱱᱟ, ᱫᱮᱞᱟ ᱩᱱᱤ ᱴᱷᱮᱱ ᱵᱚᱱ ᱥᱮᱱ ᱞᱮᱱ ᱜᱮ᱾ ᱦᱮᱭ, ᱪᱮᱫ ᱮᱢ ᱪᱤᱠᱟᱹᱭᱮᱫᱟ? ᱠᱷᱮᱞᱟ ᱢᱚᱠᱚᱭᱱᱮ, ᱟᱫᱚ ᱜᱤᱛᱤᱡ ᱠᱟᱱᱟᱭ᱾ ᱛᱚᱞ ᱵᱟᱲᱟ ᱠᱟᱛᱮ ᱱᱚᱜᱼᱚᱭ ᱱᱚᱰᱮ ᱞᱮ ᱡᱟᱣᱨᱟ ᱠᱮᱜᱼᱟ᱾ ᱱᱤᱛᱚᱝ ᱫᱚ ᱜᱟᱹᱰᱤ ᱞᱮ ᱦᱚᱦᱚᱣᱟᱭᱟ, ᱜᱟᱹᱰᱤ ᱵᱟᱞᱟ ᱜᱟᱹᱰᱤ ᱛᱮ ᱥᱟᱜᱟᱲ ᱤᱫᱤᱭᱟ᱾ ᱢᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾